ᱟᱨ ᱡᱚᱛᱚ ᱠᱷᱚᱱ ᱢᱟᱲᱟᱝ ᱨᱮ ST ᱡᱩᱢᱤᱫ ᱯᱟᱦᱴᱟ ᱥᱮᱱ ᱠᱷᱚᱱ ᱢᱟ ᱥᱟᱱᱟᱢ ᱠᱚ ᱥᱟᱹᱜᱩᱱ ᱡᱚᱦᱟᱨ᱾ ᱟᱨ ᱥᱟᱶᱨᱮ ᱢᱤᱱᱟᱹᱧ ᱠᱟᱫᱤᱧᱟ ᱤᱧ ᱜᱮ ᱥᱳᱢᱞᱟᱞ ᱠᱤᱥᱠᱩ᱾ ᱟᱨ ᱛᱮᱦᱮᱧ ᱫᱚᱵᱚᱱ ᱥᱚᱦᱚᱨ ᱥᱮᱴᱮᱨ ᱠᱟᱱᱟ ᱡᱟᱦᱟᱸ ᱫᱚ ᱡᱟᱢᱛᱟᱲᱟ ᱨᱮᱭᱟᱜ, ᱡᱟᱦᱟᱸ ᱫᱚ ᱨᱟᱱᱤᱜᱚᱸᱡᱽ ᱛᱮᱵᱚᱱ ᱥᱚᱦᱚᱨ ᱥᱮᱴᱮᱨ ᱠᱟᱱᱟ᱾ ᱟᱨ ᱟᱵᱚ ᱧᱤᱫᱟᱹ ᱵᱮᱲᱟ ᱜᱮᱵᱚᱱ ᱥᱚᱦᱚᱨ ᱥᱮᱴᱮᱨ ᱠᱟᱱᱟ᱾ ᱟᱨ ᱛᱮᱦᱮᱧ ᱫᱚ ᱱᱟᱦᱟᱜ ᱱᱚᱜᱼᱚᱭ ᱥᱮᱛᱟᱜ ᱵᱮᱲᱟ ᱠᱟᱱᱟ᱾ ᱟᱨ ᱱᱚᱰᱮ ᱨᱟᱱᱤᱜᱚᱸᱡᱽ ᱥᱮᱫ ᱨᱮᱜᱮ ᱢᱮᱱᱟᱜ ᱵᱚᱱᱟ, ᱱᱚᱰᱮ ᱡᱟᱢᱛᱟᱲᱟ ᱨᱟᱱᱤᱜᱚᱸᱡᱽ᱾ ᱟᱨ ᱚᱸᱰᱮ ᱱᱟᱦᱟᱜ ᱱᱚᱝᱠᱟ ᱟᱵᱚᱨᱮᱱ ᱯᱮᱲᱟ ᱦᱚᱲ ᱠᱚ ᱢᱮᱱᱟᱜ ᱠᱚᱣᱟ ᱱᱟᱦᱟᱜ᱾ ᱟᱨ ᱪᱮᱫ ᱪᱮᱫ ᱠᱚᱠᱚ ᱪᱤᱠᱟᱹᱭᱮᱫᱟ, ᱪᱮᱫ ᱪᱮᱫ ᱠᱚ ᱵᱟᱝ ᱥᱚᱢᱟᱡᱽ ᱨᱮᱭᱟᱜ, ᱵᱟᱝ ᱫᱷᱚᱨᱚᱢ ᱨᱮᱭᱟᱜ, ᱟᱨ ᱥᱮ ᱨᱟᱱ ᱨᱮᱦᱮᱫ ᱨᱮᱭᱟᱜ ᱱᱚᱝᱠᱟ ᱨᱮᱭᱟᱜ ᱠᱷᱚᱵᱚᱨ ᱵᱚᱱ ᱧᱟᱢ ᱠᱟᱫᱟ, ᱟᱭᱢᱟ ᱞᱮᱠᱟᱱᱟᱜ ᱜᱟᱞᱢᱟᱨᱟᱜᱼᱟ᱾ ᱟᱨ ᱥᱟᱢᱟᱝ ᱥᱮᱫ ᱨᱮ ᱦᱟᱸᱜ ᱠᱚ ᱫᱩᱲᱩᱵ ᱠᱟᱱ ᱛᱟᱵᱚᱱᱟ, ᱫᱮᱞᱟ ᱩᱱᱠᱩ ᱥᱟᱞᱟᱜ ᱵᱚᱱ ᱜᱟᱞᱢᱟᱨᱟᱜ ᱠᱟᱱᱟ᱾ ᱠᱮᱢᱨᱟ ᱢᱟᱥᱴᱟᱨ ᱫᱮᱞᱟ᱾ ᱟᱨ ᱡᱮᱞᱮᱠᱟ ᱵᱚᱱ ᱧᱮᱞᱮᱫ ᱠᱚᱣᱟ ᱱᱟᱦᱟᱜ, ᱱᱩᱠᱩ ᱱᱚᱰᱮ ᱟᱭᱢᱟ ᱜᱟᱱ ᱦᱚᱲ ᱠᱚ ᱛᱟᱦᱮᱸ ᱞᱮᱱᱟ᱾ ᱟᱨ ᱱᱚᱣᱟ ᱫᱚ ᱱᱟᱦᱟᱜ ᱥᱮᱛᱟᱜ ᱵᱮᱲᱟ ᱠᱟᱱᱟ, ᱵᱟᱹᱭᱦᱟᱹᱲ ᱠᱚ ᱥᱮᱫ ᱠᱚ ᱥᱮᱱ ᱵᱟᱲᱟᱣ ᱠᱟᱱᱟ᱾ ᱟᱨ ᱡᱮ ᱱᱟᱦᱟᱜ ᱱᱚᱰᱮ ᱟᱵᱚᱨᱮᱱ ᱡᱮᱞᱮᱠᱟᱧ ᱞᱟᱹᱭᱮᱫ ᱠᱟᱱ ᱛᱟᱵᱚᱱ, ᱨᱟᱱ ᱨᱮᱦᱮᱫ ᱤᱫᱤ ᱠᱟᱛᱮ, ᱵᱟᱝ ᱫᱷᱚᱨᱚᱢ ᱤᱫᱤ ᱠᱟᱛᱮ, ᱵᱟᱝ ᱟᱹᱨᱤᱪᱟᱹᱞᱤ ᱟᱵᱚ ᱥᱟᱱᱛᱟᱲ ᱥᱚᱢᱟᱡᱽ ᱨᱮᱭᱟᱜ, ᱟᱨ ᱡᱚᱛᱚ ᱠᱟᱛᱷᱟ ᱤᱫᱤ ᱠᱟᱛᱮ ᱱᱟᱦᱟᱜ ᱱᱚᱰᱮ ᱢᱮᱱᱟᱜ ᱠᱚᱜᱮᱭᱟ, ᱫᱩᱲᱩᱵ ᱠᱟᱱᱟ ᱠᱚ᱾ ᱟᱨ ᱠᱚ ᱥᱮᱱ ᱠᱟᱱᱟ ᱦᱟᱱᱛᱮ ᱱᱟᱛᱮ᱾ ᱟᱨ ᱮᱸᱰᱮᱠᱷᱟᱱ ᱫᱮᱞᱟ ᱤᱱᱟᱹᱜ ᱛᱮᱵᱚᱱ ᱜᱟᱞᱢᱟᱨᱟᱜ ᱠᱟᱱᱟ ᱱᱩᱭ ᱥᱟᱞᱟᱜ, ᱢᱮᱱᱟᱭ ᱛᱟᱵᱚᱱᱟ ᱱᱚᱰᱮ ᱥᱟᱢᱱᱮ ᱨᱮᱵᱚᱱ ᱜᱟᱞᱢᱟᱨᱟᱜ ᱠᱟᱱᱟ ᱱᱟᱦᱟᱜ, ᱥᱟᱱᱟᱢ ᱩᱯᱨᱩᱢ ᱠᱚᱭ ᱞᱟᱹᱭ ᱵᱚᱱᱟ᱾ ᱟᱨ ᱫᱮᱞᱟ ᱟᱵᱚ ᱦᱚᱸᱵᱚᱱ ᱫᱩᱲᱩᱵ ᱞᱮᱱ ᱜᱮ ᱛᱷᱚᱲᱟ᱾ ᱟᱨ ᱡᱚᱛᱚ ᱠᱷᱚᱱ ᱢᱟᱲᱟᱝ ᱨᱮ ᱱᱟᱦᱟᱜ ST ᱡᱩᱢᱤᱫ ᱯᱟᱦᱴᱟ ᱥᱮᱱ ᱠᱷᱚᱱ ᱥᱟᱹᱜᱩᱱ ᱟᱛᱟᱝ ᱫᱟᱨᱟᱢ ᱢᱮᱱᱟᱜᱼᱟ᱾ ᱢᱟ ᱡᱚᱛᱚ ᱠᱚ ᱡᱚᱦᱟᱨ ᱜᱮ᱾ ᱡᱚᱦᱟᱨ ᱜᱮ᱾ ᱟᱨ ᱛᱷᱚᱲᱟ ᱱᱟᱦᱟᱜ ᱩᱯᱨᱩᱢ ᱱᱟᱦᱟᱜ ᱮᱢ ᱞᱟᱹᱭ ᱛᱟᱢᱟ᱾ ᱤᱧ ᱫᱚ ᱦᱮᱸ᱾ ᱟᱹᱛᱩ ᱥᱤᱢᱟᱹᱞᱜᱟᱲᱦᱟ, ᱫᱮᱣᱜᱷᱚᱨ ᱰᱤᱥᱴᱨᱤᱠᱴ᱾ ᱟᱫᱚ ᱟᱨ ᱱᱤᱛ ᱱᱟᱦᱟᱜ ᱟᱢ ᱥᱟᱢᱟᱝ ᱨᱮ ᱧᱮᱞᱚᱜ ᱠᱟᱱᱟ, ᱥᱮ ᱱᱚᱣᱟ ᱠᱚ ᱱᱟᱦᱟᱜ ᱧᱮᱞᱚᱜ ᱠᱟᱱᱟ, ᱪᱮᱫ ᱞᱮᱠᱟ ᱪᱚ ᱫᱟᱨᱮ ᱞᱮᱠᱟ ᱵᱟᱝ ᱫᱟ ᱞᱮᱠᱟ ᱧᱮᱞᱚᱜ ᱠᱟᱱᱟ᱾ ᱟᱨ ᱱᱚᱣᱟ ᱠᱚᱫᱚ ᱱᱟᱦᱟᱜ ᱪᱮᱫ ᱮᱢ ᱥᱩᱨ ᱡᱚᱝ ᱠᱟᱣᱱᱟ, ᱠᱟᱹᱴᱤᱡ ᱮᱢ ᱞᱟᱹᱭ ᱯᱩᱥᱴᱟᱹᱣ ᱧᱚᱜᱟ᱾ ᱱᱚᱣᱟ ᱫᱚ ᱦᱚᱞᱟ ᱞᱮ ᱪᱟᱞᱟᱣ ᱞᱮᱱᱟ ᱵᱤᱨ ᱛᱮ, ᱪᱮᱞᱟ ᱠᱚᱲᱟ ᱠᱚ ᱤᱫᱤ ᱞᱤᱫᱤᱧᱟ᱾ ᱟᱨ ᱤᱫᱤ ᱨᱮᱱᱟᱜ ᱢᱟᱠᱥᱟᱫ ᱫᱚ ᱠᱚᱭᱮᱠ ᱯᱨᱚᱠᱟᱨ ᱠᱟᱨᱚᱱ ᱨᱮᱱᱟᱜ ᱨᱟᱱ ᱧᱟᱢᱚᱜ ᱠᱟᱱᱟ ᱵᱤᱨ ᱨᱮ᱾ ᱟᱨ ᱚᱱᱟ ᱥᱟᱶᱛᱮ ᱡᱮᱞᱮᱠᱟ ᱛᱤᱦᱤᱧ ᱟᱵᱚ ᱥᱩᱸᱰᱤ ᱴᱷᱮᱱ ᱨᱟᱹᱱᱩ ᱵᱚ ᱦᱟᱛᱟᱣ ᱮᱫᱟ, ᱡᱮᱦᱮᱛᱩ ᱟᱵᱚ ᱴᱷᱮᱱ ᱜᱮ ᱩᱱᱠᱩ ᱠᱚ ᱪᱮᱫ ᱟᱠᱟᱫᱟ, ᱟᱨ ᱛᱤᱦᱤᱧ ᱟᱵᱚ ᱜᱮ ᱩᱱᱠᱩ ᱴᱷᱮᱱ ᱵᱚ ᱠᱤᱨᱤᱧ ᱮᱫᱟ᱾ ᱟᱫᱚ ᱪᱮᱞᱟ ᱠᱚᱠᱚ ᱢᱮᱱ ᱠᱮᱫᱟ, ᱵᱟᱝᱢᱟ ᱟᱵᱚ ᱵᱟᱰᱟᱭ ᱛᱩᱞᱩᱡ ᱡᱚᱠᱷᱚᱱ ᱨᱟᱹᱱᱩ ᱵᱮᱱᱟᱣ ᱵᱚ ᱵᱟᱰᱟᱭᱟ, ᱨᱟᱹᱱᱩ ᱨᱟᱱ ᱵᱚ ᱵᱟᱰᱟᱭᱟ, ᱮᱸᱰᱮᱠᱷᱟᱱ ᱟᱵᱚ ᱛᱮ ᱪᱮᱫᱟᱜ ᱨᱟᱹᱱᱩ ᱵᱟᱵᱚ ᱛᱳᱭᱨᱤᱭᱟ? ᱟᱨ ᱥᱩᱸᱰᱤ ᱴᱷᱮᱱ ᱡᱮᱞᱮᱠᱟ ᱠᱮᱢᱤᱠᱮᱞ ᱛᱮ ᱨᱟᱹᱱᱩ ᱠᱚ ᱵᱮᱱᱟᱣ ᱮᱫᱟ, ᱡᱮᱦᱮᱛᱩ ᱧᱩᱧᱩ ᱦᱚᱲ ᱠᱚ ᱵᱮᱨᱵᱟᱫᱚᱜ ᱠᱟᱱᱟ, ᱦᱚᱲᱢᱚ ᱨᱟᱹᱯᱩᱫᱚᱜ ᱠᱟᱱ ᱛᱟᱠᱚᱣᱟ, ᱧᱮᱞᱮᱫ ᱠᱚᱜᱮᱭᱟᱵᱚ ᱱᱮᱛᱟᱨ ᱦᱟᱨᱟ ᱜᱚᱫᱚᱜ ᱠᱚᱲᱟ ᱠᱚ ᱦᱟᱺᱰᱤ ᱠᱚ ᱧᱩᱭᱮᱫᱟ, ᱟᱨ ᱢᱚᱪᱟ ᱠᱚ ᱯᱷᱩᱞᱟᱹᱜ ᱠᱟᱱ ᱛᱟᱠᱚᱣᱟ, ᱦᱚᱲᱢᱚ ᱨᱮᱱᱟᱜ ᱫᱟᱲᱮ ᱠᱚ ᱨᱟᱹᱯᱩᱫᱚᱜ ᱠᱟᱱ ᱛᱟᱠᱚᱣᱟ᱾ ᱱᱚᱣᱟ ᱠᱚᱫᱚ ᱚᱱᱞᱤ ᱚᱱᱟ ᱠᱮᱢᱤᱠᱮᱞ ᱨᱟᱹᱱᱩ ᱛᱮ᱾ ᱟᱨ ᱱᱚᱜᱼᱚᱭ ᱡᱮ ᱡᱟᱹᱲᱤ ᱵᱩᱴᱤ ᱨᱟᱹᱱᱩ, ᱱᱚᱣᱟ ᱡᱟᱹᱲᱤ ᱵᱩᱴᱤ ᱛᱮ ᱡᱩᱫᱤ ᱨᱟᱹᱱᱩ ᱵᱚ ᱛᱮᱭᱟᱨ ᱞᱮᱠᱷᱟᱱ, ᱛᱚᱵᱮ ᱦᱚᱲᱢᱚ ᱨᱮ ᱮᱱᱟᱨᱡᱤ ᱦᱤᱡᱩᱜᱼᱟ᱾ ᱟᱪᱪᱷᱟ᱾ ᱫᱟᱲᱮ ᱦᱤᱡᱩᱜᱼᱟ᱾ ᱛᱤᱦᱤᱧᱮᱢ ᱧᱩ ᱠᱮᱫᱟ, ᱜᱟᱯᱟ ᱫᱚ ᱛᱷᱤᱯᱟᱹᱡ ᱛᱷᱚᱯᱟᱹᱡ ᱮᱢ ᱟᱹᱭᱠᱟᱹᱣᱟ, ᱚᱱᱠᱟ ᱫᱚ ᱵᱟᱝ ᱠᱟᱱᱟ ᱡᱟᱹᱲᱤ ᱵᱩᱴᱤ ᱨᱮᱱᱟᱜ ᱨᱟᱹᱱᱩ ᱨᱟᱱ ᱦᱟᱺᱰᱤ ᱫᱚ᱾ ᱛᱤᱦᱤᱧᱮᱢ ᱧᱩ ᱠᱮᱫ ᱠᱷᱟᱱ ᱫᱚ ᱜᱟᱯᱟ ᱫᱚ ᱠᱷᱩᱵ ᱵᱮᱥᱤ ᱵᱟᱝᱠᱷᱟᱱ, ᱠᱷᱩᱵ ᱵᱮᱥᱤ ᱵᱟᱝᱠᱷᱟᱱ ᱯᱚᱭᱥᱟ ᱵᱷᱳᱨ ᱫᱚ ᱫᱟᱲᱮ ᱫᱚ, ᱮᱱᱟᱨᱡᱤ ᱦᱮᱡ ᱟᱢᱟ᱾ ᱦᱮᱡ ᱟᱢᱟ ᱦᱚᱲᱢᱚ ᱨᱮ᱾ ᱦᱚᱲᱢᱚ ᱨᱮ᱾ ᱟᱫᱚ ᱞᱟᱸᱜᱟ ᱵᱟᱹᱜᱤ ᱠᱟᱛᱮ ᱫᱟᱲᱮ ᱜᱮ ᱟᱹᱭᱠᱟᱹᱜᱼᱟ, ᱦᱟᱹᱱᱤ ᱵᱟᱹᱜᱤ ᱠᱟᱛᱮ ᱞᱟᱵᱷ ᱜᱮ ᱢᱮᱱᱟᱜᱼᱟ᱾ ᱟᱫᱚ ᱚᱱᱟ ᱤᱭᱟᱹᱛᱮ ᱪᱮᱞᱟ ᱠᱚᱠᱚ ᱢᱮᱱ ᱠᱮᱫᱟ, "ᱫᱮᱞᱟ ᱛᱚᱵᱮ ᱨᱟᱹᱱᱩ ᱞᱟ ᱤᱫᱤ ᱵᱚᱱ ᱢᱮ᱾" ᱟᱫᱚ ᱵᱩᱨᱩ ᱵᱤᱨ ᱥᱮᱫ ᱞᱮ ᱪᱟᱞᱟᱣ ᱞᱮᱱᱟ, ᱠᱷᱩᱵ ᱟᱸᱴ ᱞᱮ ᱞᱟ ᱠᱮᱫᱟ᱾ ᱟᱪᱪᱷᱟ ᱵᱟᱵᱟ, ᱱᱟᱥᱮᱱᱟᱜ ᱱᱟᱦᱟᱜ ᱠᱟᱛᱷᱟ, ᱡᱮᱞᱮᱠᱟ ᱟᱵᱚ ᱠᱚ ᱞᱟᱹᱭᱟᱠᱚ, ᱢᱟᱱᱮ ᱨᱟᱱ ᱥᱮᱸᱫᱽᱨᱟ ᱢᱟ ᱱᱟᱦᱟᱜ ᱟᱹᱣᱲᱤ ᱫᱤᱱ ᱵᱟᱭ ᱜᱟᱱᱚᱜᱼᱟ, ᱪᱮᱫ ᱞᱮᱠᱟ ᱠᱚ ᱢᱮᱱᱟ, ᱚᱱᱟ ᱡᱤᱛᱤᱭᱟᱹ ᱥᱚᱢᱚᱭ ᱥᱮ ᱱᱟᱦᱟᱜ ᱪᱮᱫ ᱥᱚᱢᱚᱭ, ᱚᱱᱠᱟᱱᱟᱜ ᱥᱚᱢᱚᱭ ᱠᱚᱨᱮ ᱠᱚ ᱥᱮᱸᱫᱽᱨᱟᱭᱟ ᱨᱟᱱ, ᱮᱸᱰᱮᱠᱷᱟᱱ ᱫᱚ ᱪᱮᱫ ᱞᱮᱠᱟ ᱱᱟᱦᱟᱜ ᱟᱯᱮ ᱱᱚᱣᱟ ᱥᱚᱢᱚᱭ ᱯᱮ? ᱱᱚᱣᱟ ᱥᱚᱢᱚᱭ ᱨᱮᱫᱚ ᱟᱞᱮ ᱫᱚᱞᱮ ᱪᱟᱞᱟᱣ ᱮᱱᱟ, ᱧᱮᱞ ᱢᱮ, ᱡᱤᱛᱤᱭᱟᱹ ᱨᱮᱠᱚ ᱪᱟᱞᱟᱜᱼᱟ, ᱡᱟᱦᱟᱸ ᱠᱚᱨᱮ ᱫᱚ ᱢᱟᱱᱮ ᱫᱟᱸᱥᱟᱭ ᱟᱠᱷᱲᱟ ᱠᱚ ᱫᱩᱲᱩᱵᱼᱟ, ᱢᱟᱱᱛᱟᱨ ᱟᱠᱷᱲᱟ ᱠᱚ ᱫᱩᱲᱩᱵᱼᱟ᱾ ᱟᱫᱚ ᱩᱱᱠᱩ ᱫᱚ ᱡᱤᱛᱤᱭᱟᱹ ᱦᱤᱞᱳᱜ, ᱩᱯᱟᱹᱥ ᱦᱤᱞᱳᱜ ᱚᱠᱟ ᱨᱟᱱ ᱠᱚ ᱟᱹᱜᱩᱭᱟ, ᱚᱱᱟ ᱨᱟᱱ ᱫᱚᱠᱚ ᱠᱚᱴᱮᱡᱟ᱾ ᱟᱨ ᱚᱱᱟ ᱡᱤᱛᱤᱭᱟᱹ ᱩᱯᱟᱹᱥ ᱦᱤᱞᱳᱜ ᱫᱚ ᱛᱷᱚᱲᱟ ᱛᱷᱚᱲᱟ ᱡᱚᱛᱚ ᱦᱚᱲ ᱠᱚ ᱧᱩᱭᱟ᱾ ᱟᱨ ᱚᱱᱟ ᱨᱟᱱ ᱫᱚ ᱡᱩᱫᱤ ᱨᱟᱱ ᱠᱚᱴᱮᱡ ᱠᱟᱛᱮᱢ ᱧᱩ ᱠᱮᱫᱟ, ᱱᱩᱱᱟᱹᱜ ᱟᱸᱴ ᱵᱚᱞᱮ ᱨᱟᱱ ᱞᱟᱜᱟᱜᱼᱟ ᱦᱚᱲᱢᱚ ᱨᱮ, ᱚᱱᱟᱨᱮ ᱵᱚᱸᱜᱟ ᱫᱟᱲᱮ ᱦᱚᱸ ᱢᱮᱥᱟᱞ ᱛᱟᱦᱮᱱ ᱠᱟᱱᱟ᱾ ᱡᱤᱛᱤᱭᱟᱹ ᱩᱯᱟᱹᱥ ᱦᱤᱞᱳᱜ ᱚᱠᱟ ᱠᱚᱴᱮᱡ ᱠᱟᱛᱮ ᱨᱟᱱᱮᱢ ᱧᱩ ᱞᱮᱠᱷᱟᱱ, ᱚᱱᱟ ᱨᱮᱫᱚ ᱵᱚᱸᱜᱟ ᱫᱟᱲᱮ ᱦᱚᱸ ᱢᱮᱥᱟᱞ ᱛᱟᱦᱮᱱ ᱠᱟᱱᱟ᱾ ᱚᱱᱟ ᱤᱭᱟᱹᱛᱮ ᱮᱱ ᱦᱤᱞᱳᱜ ᱫᱚ ᱦᱚᱲ ᱦᱚᱯᱚᱱ ᱫᱚ ᱥᱮᱫᱟᱭ ᱫᱚ ᱯᱨᱟᱭᱟ ᱦᱚᱲ ᱠᱚ ᱧᱩᱭᱮᱫ ᱛᱟᱦᱮᱱᱟ᱾ ᱟᱨ ᱱᱚᱝᱠᱟ ᱦᱚᱸ ᱢᱮᱱᱟᱜᱼᱟ, ᱢᱟᱹᱡᱷᱤ ᱯᱟᱨᱟᱱᱤᱠ ᱦᱚᱸ ᱮᱱ ᱦᱤᱞᱳᱜ ᱠᱚ ᱢᱮᱱᱟ ᱵᱚᱞᱮ ᱨᱟᱱ ᱞᱟ ᱵᱚ ᱪᱟᱞᱟᱜᱼᱟ ᱡᱤᱛᱤᱭᱟᱹ ᱩᱯᱟᱹᱥ ᱦᱤᱞᱳᱜ᱾ ᱩᱱᱠᱩ ᱢᱟᱹᱡᱷᱤ ᱯᱟᱨᱟᱱᱤᱠ ᱦᱚᱸ ᱚᱸᱰᱮ ᱫᱚ ᱥᱮᱞᱮᱫ ᱠᱚ ᱱᱚᱣᱟ ᱠᱚ ᱢᱮᱱᱟ᱾ ᱢᱮᱱ ᱜᱮᱭᱟ ᱠᱚ, ᱥᱮᱫᱟᱭ ᱠᱚ ᱢᱮᱱᱮᱫ ᱛᱟᱦᱮᱱᱟ᱾ ᱢᱮᱱᱮᱫ ᱛᱟᱦᱮᱱᱟ᱾ ᱟᱫᱚ ᱢᱟᱹᱡᱷᱤ ᱯᱟᱨᱟᱱᱤᱠ ᱥᱳᱞᱳ ᱟᱱᱟ ᱞᱟᱹᱭᱛᱮ ᱡᱩᱫᱤ ᱨᱟᱱ ᱠᱚ ᱟᱹᱜᱩ ᱠᱮᱫᱟ, ᱚᱱᱟ ᱨᱟᱱ ᱫᱚ, ᱨᱟᱱ ᱠᱚ ᱠᱚᱴᱮᱡᱟ ᱢᱤᱫ ᱠᱷᱟᱝᱠᱟ ᱵᱟᱹᱴᱤ ᱜᱟᱱ ᱥᱮ ᱢᱤᱫ ᱰᱟᱹᱞ ᱜᱟᱱ᱾ ᱟᱫᱚ ᱚᱱᱟ ᱫᱚ ᱟᱛᱳ ᱨᱮᱠᱚ ᱵᱤᱞᱦᱟᱹᱣᱟ, ᱜᱷᱚᱨᱮ ᱜᱷᱚᱨ ᱛᱤᱱᱟᱹᱜ ᱢᱮᱱᱟᱜ ᱠᱚᱣᱟ ᱡᱚᱱ ᱯᱩᱲᱥᱤ᱾ ᱟᱛᱳ ᱠᱷᱚᱱ ᱠᱚ ᱥᱮᱱ ᱠᱟᱱᱟ ᱨᱟᱱ ᱥᱮᱱ, ᱚᱱᱟ ᱟᱛᱳ ᱨᱮ ᱚᱱᱟ ᱨᱟᱱ ᱫᱚᱠᱚ ᱦᱟᱹᱴᱤᱧᱟ᱾ ᱦᱟᱹᱴᱤᱧᱟ᱾ ᱚᱲᱟᱜ ᱚᱲᱟᱜ᱾ ᱚᱲᱟᱜ ᱚᱲᱟᱜ ᱠᱚ ᱦᱟᱹᱴᱤᱧᱟ, ᱡᱚᱱ ᱯᱩᱨᱛᱤ ᱠᱚ ᱧᱩ ᱦᱚᱪᱚ ᱠᱚᱣᱟ᱾ ᱥᱮᱫᱟᱭ ᱫᱚ ᱱᱚᱝᱠᱟ ᱟᱵᱚᱣᱟᱜ ᱯᱨᱚᱪᱚᱞᱤᱛ ᱛᱟᱦᱮᱸ ᱠᱟᱱᱟ ᱦᱚᱲ ᱦᱚᱯᱚᱱᱟᱜ᱾ ᱟᱨ ᱚᱱᱟ ᱠᱚ ᱨᱟᱱ ᱧᱩ ᱠᱟᱛᱮ ᱠᱷᱚᱥ ᱠᱷᱩᱥᱨᱤ ᱯᱷᱩᱥᱨᱤ ᱱᱚᱣᱟ ᱠᱚᱦᱚᱸ ᱵᱟᱝ ᱦᱩᱭᱩᱜ ᱠᱟᱱ ᱛᱟᱦᱮᱱᱟ᱾ ᱟᱨ ᱮᱵᱚᱝ ᱛᱚ ᱱᱚᱜᱼᱚᱭ ᱡᱮ ᱪᱟᱥ ᱵᱚ ᱯᱷᱮᱰᱚᱜᱼᱟ ᱱᱟᱦᱟᱜ, ᱧᱮᱞ ᱵᱚᱱ ᱢᱮ, ᱢᱤᱢᱤᱫ ᱜᱚᱴᱮᱱ ᱦᱚᱲ ᱨᱮ ᱱᱚᱝᱠᱟ ᱦᱤᱡᱩᱜᱼᱟ, ᱪᱟᱥ ᱴᱷᱤᱠ ᱱᱟᱦᱟᱜ ᱯᱷᱮᱰᱚᱜᱼᱟ, ᱮᱦᱚᱵᱟᱭ, ᱥᱮ ᱪᱟᱹᱨ ᱟᱱᱟᱭ ᱪᱟᱥ ᱟᱠᱟᱫᱟ, ᱟᱨ ᱚᱲᱟᱜ ᱨᱮ ᱱᱚᱝᱠᱟ ᱦᱟᱹᱥᱩ ᱦᱟᱲᱟᱜ ᱡᱟᱱᱟᱢᱚᱜᱼᱟ ᱡᱮ ᱵᱟᱝ ᱮ ᱪᱟᱥ ᱫᱟᱲᱮᱭᱟᱜ, ᱵᱟᱝ ᱫᱚ ᱨᱩᱜᱤᱭ ᱧᱮᱞᱮ᱾ ᱟᱫᱚ ᱚᱱᱟ ᱡᱮ ᱦᱤᱞᱳᱜ ᱡᱤᱛᱤᱭᱟᱹ ᱩᱯᱟᱹᱥ ᱦᱤᱞᱳᱜ ᱡᱟᱦᱟᱸ ᱨᱟᱱ ᱠᱚ ᱠᱚᱴᱮᱡ ᱟᱠᱟᱫᱟ ᱥᱳᱞᱳ ᱟᱱᱟ ᱱᱤᱭᱟᱹ, ᱚᱱᱟ ᱨᱟᱱ ᱡᱩᱫᱤ ᱡᱟᱦᱟᱸᱭ ᱯᱟᱲᱟᱣ ᱞᱮᱱᱠᱷᱟᱱ, ᱱᱚᱣᱟ ᱪᱟᱥ ᱨᱟᱠᱟᱵ ᱦᱟᱹᱵᱤᱡ ᱫᱚ ᱪᱮᱫ ᱞᱮᱠᱟᱱᱟᱜ ᱨᱩᱣᱟᱹ ᱦᱟᱹᱥᱩ ᱦᱚᱸ ᱵᱟᱝ ᱦᱤᱡᱩᱜᱼᱟ᱾ ᱢᱟᱱᱮ ᱩᱱᱤᱭᱟᱜ ᱦᱚᱲᱢᱚ ᱨᱮ ᱡᱟᱦᱟᱸ ᱞᱮᱠᱟᱱᱟᱜ ᱠᱳᱭ ᱛᱟᱠᱞᱤᱯ ᱵᱟᱝ ᱦᱤᱡᱩᱜᱼᱟ᱾ ᱵᱟᱝ ᱦᱤᱡᱩᱜᱼᱟ᱾ ᱥᱟᱹᱦᱤ ᱥᱟᱞᱟᱢᱚᱛ ᱛᱮ ᱪᱟᱥ ᱠᱚ ᱨᱟᱠᱟᱵ ᱮᱫ ᱛᱟᱦᱮᱱᱟ, ᱥᱟᱹᱦᱤ ᱥᱟᱞᱟᱢᱚᱛ ᱛᱮᱠᱚ ᱛᱟᱦᱮᱱ ᱠᱟᱱ ᱛᱟᱦᱮᱱᱟ ᱤᱱᱟᱹᱜ ᱫᱤᱱ ᱫᱚ᱾ ᱟᱨ ᱱᱚᱣᱟ ᱠᱚ ᱨᱟᱱ ᱡᱚᱢ ᱠᱟᱛᱮ ᱜᱮ ᱡᱟᱦᱟᱸ ᱛᱤᱱᱟᱹᱜ ᱨᱳᱜᱽ ᱵᱤᱜᱷᱤᱱ ᱦᱩᱭᱩᱜ ᱠᱟᱱ ᱛᱟᱦᱮᱱᱟ, ᱡᱚᱛᱚ ᱠᱷᱮᱢᱟᱜ ᱠᱟᱱ ᱛᱟᱦᱮᱱᱟ᱾ ᱟᱪᱪᱷᱟ ᱵᱟᱵᱟ, ᱢᱤᱫᱴᱮᱱ ᱠᱩᱠᱞᱤ, ᱱᱤᱛᱚᱜ ᱱᱟᱦᱟᱜ ᱱᱚᱜᱼᱚᱭ ᱡᱮᱞᱮᱠᱟ ᱟᱢ ᱱᱟᱦᱟᱜ ᱱᱩᱱᱟᱹᱜ ᱨᱟᱱᱮᱢ ᱵᱟᱰᱟᱭ ᱛᱟᱵᱚᱱᱟ, ᱥᱮ ᱥᱮᱫᱟᱭ ᱠᱷᱚᱱᱟᱜ ᱦᱚᱸ ᱱᱚᱣᱟ ᱛᱟᱵᱚᱱ ᱟᱵᱚᱣᱟᱜ ᱨᱮᱦᱮᱫ ᱨᱟᱱ, ᱮᱸᱰᱮᱠᱷᱟᱱ ᱱᱩᱱᱟᱹᱜ ᱨᱟᱱ ᱵᱟᱰᱟᱭ ᱛᱩᱞᱩᱡ ᱦᱚᱸ ᱪᱮᱫᱟᱜ ᱟᱵᱚᱨᱮᱱ ᱦᱚᱲ ᱦᱚᱯᱚᱱ ᱜᱮ ᱱᱤᱛᱚᱜ ᱨᱩᱣᱟᱹ ᱦᱟᱹᱥᱩ ᱛᱮ ᱠᱟᱞᱟᱝ ᱫᱚᱞᱟᱝ ᱢᱮᱱᱟᱜ ᱵᱚᱱᱟ? ᱪᱮᱫᱟᱜ ᱱᱩᱱᱟᱹᱜ ᱨᱟᱱ ᱨᱮᱦᱮᱫ ᱵᱟᱰᱟᱭ ᱛᱩᱞᱩᱡ ᱱᱤᱛᱚᱜ ᱟᱵᱚᱨᱮᱱ ᱦᱚᱲ ᱜᱮ ᱡᱟᱹᱥᱛᱤ ᱠᱟᱭ ᱛᱮᱵᱚᱱ ᱧᱮᱞ ᱠᱚᱣᱟ, ᱚᱠᱚᱭ ᱞᱮᱝᱲᱟᱭᱮᱱᱟᱭ, ᱚᱠᱚᱭ ᱦᱚᱲᱢᱚ ᱵᱟᱹᱲᱤᱡ ᱟᱠᱟᱱ ᱛᱟᱭᱟ, ᱪᱮᱫ ᱠᱚᱪᱚ ᱱᱚᱝᱠᱟᱱᱟᱜ ᱡᱟᱹᱥᱛᱤ ᱠᱟᱭᱛᱮ ᱟᱵᱚ ᱥᱟᱱᱛᱟᱲ ᱦᱚᱯᱚᱱ ᱛᱟᱞᱟ ᱨᱮᱜᱮ ᱱᱚᱣᱟ ᱠᱚ ᱟᱡᱟᱨ ᱢᱮᱱᱟᱜᱼᱟ, ᱢᱮᱱᱠᱷᱟᱱ ᱱᱩᱱᱟᱹᱜ ᱨᱟᱱ ᱨᱮᱦᱮᱫ ᱢᱮᱱᱟᱜ ᱛᱩᱞᱩᱡ ᱟᱨ ᱵᱟᱰᱟᱭ ᱛᱩᱞᱩᱡ᱾ ᱱᱚᱣᱟ ᱫᱚ ᱧᱮᱞ ᱢᱮ, ᱱᱤᱛᱚᱜ ᱚᱞ ᱯᱟᱲᱦᱟᱣ ᱡᱩᱜᱽ ᱦᱮᱡ ᱮᱱᱟ᱾ ᱚᱞ ᱯᱟᱲᱦᱟᱣ ᱡᱩᱜᱽ ᱨᱮ ᱯᱚᱭᱥᱟ ᱴᱟᱠᱟᱣᱟᱱ ᱦᱚᱲ ᱜᱤᱫᱽᱨᱟᱹ ᱫᱚᱠᱚ ᱠᱩᱞᱮᱫ ᱠᱚᱣᱟ ᱦᱳᱥᱴᱮᱞ ᱨᱮ᱾ ᱟᱫᱚ ᱟᱛᱳ ᱨᱮᱱᱟᱜ ᱥᱚᱝᱥᱠᱟᱨ ᱠᱷᱚᱱ ᱦᱚᱸᱭ ᱵᱚᱧᱪᱤᱛ ᱮᱱᱟ᱾ ᱩᱱᱤ ᱫᱚ ᱦᱳᱥᱴᱮᱞ ᱨᱮ ᱦᱟᱨᱟᱭᱮᱱᱟ, ᱚᱱᱮ ᱥᱠᱩᱞ ᱨᱮᱱᱟᱜ ᱥᱚᱝᱥᱠᱟᱨ ᱜᱮ, ᱚᱞ ᱯᱟᱲᱦᱟᱣ ᱨᱮᱱᱟᱜ ᱥᱚᱝᱥᱠᱟᱨ ᱜᱮᱭ ᱧᱟᱢ ᱠᱮᱫᱟ, ᱟᱛᱳ ᱚᱲᱟᱜ ᱨᱮᱱᱟᱜ ᱥᱚᱝᱥᱠᱟᱨ ᱫᱚ ᱵᱟᱭ ᱧᱟᱢ ᱞᱮᱫᱟ᱾ ᱟᱫᱚ ᱚᱱᱟ ᱤᱭᱟᱹᱛᱮ ᱟᱛᱳ ᱚᱲᱟᱜ ᱨᱮᱱᱟᱜ ᱨᱟᱱ ᱢᱩᱨᱜᱟᱹᱱ ᱱᱟᱦᱟᱜ ᱩᱱᱤ ᱵᱟᱭ ᱠᱩᱥᱤᱭᱟᱜ ᱠᱟᱱᱟ᱾ ᱩᱱᱤ ᱫᱚᱭ ᱢᱮᱱᱟ ᱰᱟᱠᱛᱚᱨ ᱠᱚ ᱵᱩᱜᱤᱭᱟ, ᱰᱟᱠᱛᱚᱨ ᱜᱮᱠᱚ ᱵᱷᱟᱞᱮᱭᱟ, ᱰᱟᱠᱛᱚᱨ ᱴᱷᱮᱱ ᱜᱮ ᱪᱟᱞᱟᱣ᱾ ᱡᱮᱦᱮᱛᱩ ᱛᱤᱦᱤᱧ ᱦᱟᱥᱯᱟᱛᱟᱞ ᱨᱮ ᱨᱩᱜᱤ ᱵᱟᱠᱚ ᱥᱟᱦᱚᱵ ᱠᱟᱱᱟ᱾ ᱮᱠᱟᱞ᱾ ᱟᱨ ᱡᱩᱫᱤ ᱱᱚᱝᱠᱟ ᱜᱷᱚᱨᱮ ᱜᱷᱚᱨ ᱨᱟᱱ ᱵᱟᱰᱟᱭ ᱛᱟᱦᱮᱸ ᱤᱫᱤ ᱞᱮᱱᱠᱷᱟᱱ, ᱚᱵᱚᱥᱥᱚ ᱩᱱᱟᱹᱜ ᱵᱷᱤᱲ ᱫᱚ ᱵᱟᱝ ᱦᱩᱭᱩᱜᱼᱟ ᱦᱟᱥᱯᱟᱛᱟᱞ ᱨᱮ᱾ ᱡᱮᱞᱮᱠᱟ ᱢᱤᱫᱴᱮᱱ ᱢᱮᱱ ᱠᱮᱭᱟ, 2020 ᱨᱮ ᱚᱠᱟ ᱠᱚᱨᱳᱱᱟ ᱦᱮᱡ ᱮᱱ ᱛᱟᱵᱚ, 2020 ᱨᱮ, ᱟᱢ ᱱᱚᱣᱟ ᱨᱮ ᱠᱟᱞᱠᱩᱞᱮᱥᱚᱱ ᱠᱟᱛᱮᱢ ᱧᱮᱞ ᱠᱮᱭᱟ ᱡᱮ ᱦᱚᱲ ᱦᱚᱯᱚᱱ ᱫᱚ ᱱᱟᱭᱮ ᱵᱚᱨᱟᱵᱚᱨ ᱠᱚ ᱜᱚᱡ ᱟᱠᱟᱱᱟ, ᱟᱨ ᱚᱱᱟ ᱠᱚᱨᱳᱱᱟ ᱛᱮ ᱫᱤᱠᱩ ᱦᱚᱯᱚᱱ ᱫᱚ ᱟᱭᱢᱟ ᱰᱷᱮᱨ ᱠᱚ ᱜᱚᱡ ᱟᱠᱟᱱᱟ᱾ ᱦᱮᱸ, ᱱᱚᱣᱟ ᱦᱩᱭ ᱟᱫᱚ ᱱᱚᱣᱟ ᱨᱮᱱᱟᱜ ᱢᱟᱱᱮ ᱦᱩᱭᱩᱜ ᱠᱟᱱᱟ, ᱡᱟᱦᱟᱸᱭ ᱱᱚᱣᱟ ᱫᱚ ᱠᱚᱨᱳᱱᱟ ᱠᱚ ᱧᱩᱛᱩᱢ ᱠᱮᱫᱟ, ᱢᱮᱱᱠᱷᱟᱱ ᱮᱠᱪᱩᱭᱮᱞᱤ ᱫᱚ ᱱᱚᱣᱟ ᱫᱚ ᱡᱚᱱᱰᱤᱥ ᱵᱤᱢᱟᱨᱤ ᱠᱟᱱᱟ᱾ ᱟᱪᱪᱷᱟ, ᱡᱟᱦᱟᱸ ᱠᱚᱨᱳᱱᱟ ᱠᱚ ᱧᱩᱢ ᱠᱮᱫᱟ ᱱᱟᱦᱟᱜ, ᱚᱱᱟ ᱫᱚ ᱢᱟᱱᱮ ᱡᱚᱱᱰᱤᱥ᱾ ᱟᱵᱚ ᱫᱚ ᱡᱚᱱᱰᱤᱥ ᱵᱚ ᱵᱟᱲᱟᱭᱟ᱾ ᱡᱚᱱᱰᱤᱥ ᱵᱚᱱ ᱵᱟᱲᱟᱭᱟ᱾ ᱟᱫᱚ ᱡᱚᱱᱰᱤᱥ ᱨᱟᱱ ᱠᱚ ᱧᱩ ᱠᱮᱫᱟ ᱠᱚ, ᱡᱚᱢ ᱠᱮᱫᱟ ᱠᱚ, ᱵᱮᱥ ᱮᱱᱟ ᱠᱚ᱾ ᱟᱨ ᱚᱱᱟ ᱧᱩᱛᱩᱢ ᱵᱷᱮᱠᱥᱤᱱ ᱦᱚᱸ ᱩᱰᱩᱠ ᱮᱱᱟ᱾ ᱵᱷᱮᱠᱥᱤᱱ ᱛᱮᱢᱟ ᱟᱨ ᱴᱟᱴᱠᱟ ᱠᱚ ᱜᱚᱡ ᱟᱠᱟᱱᱟ᱾ ᱵᱷᱮᱠᱥᱤᱱ ᱱᱚᱣᱟ ᱫᱚ ᱟᱫᱚ ᱚᱸᱰᱮ ᱥᱚᱨᱠᱟᱨᱟᱜ ᱢᱮᱱ ᱢᱟ ᱛᱟᱦᱮᱸ ᱠᱟᱱᱟ, ᱵᱷᱮᱠᱥᱤᱱ ᱨᱟᱱ ᱩᱰᱩᱝ ᱞᱮᱱᱠᱷᱟᱱ ᱡᱟᱦᱟᱸ ᱠᱚᱨᱳᱱᱟ ᱨᱩᱣᱟᱹ ᱠᱟᱱᱟ, ᱚᱱᱟ ᱵᱷᱟᱜᱮ ᱫᱷᱟᱨᱟᱛᱮ ᱵᱮᱥ ᱜᱚᱫᱚᱜᱼᱟ ᱟᱨ ᱵᱟᱭ ᱯᱷᱟᱭᱞᱟᱜᱼᱟ, ᱱᱚᱝᱠᱟ ᱥᱚᱨᱠᱟᱨᱟᱜ ᱢᱮᱱ ᱫᱚ ᱢᱮᱱ ᱛᱟᱦᱮᱸ ᱠᱟᱱᱟ᱾ ᱢᱮᱱᱠᱷᱟᱱ ᱟᱛᱳ ᱚᱲᱟᱜ ᱨᱮᱱᱟᱜ ᱚᱠᱟ ᱢᱟᱨᱮ ᱦᱟᱯᱲᱟᱢ ᱠᱚ ᱡᱟᱦᱟᱸ ᱠᱚ ᱵᱤᱨ ᱨᱮᱱᱟᱜ ᱨᱟᱱ ᱨᱮᱦᱮᱫ ᱛᱮᱠᱚ ᱨᱟᱱᱚᱜ ᱠᱟᱱ ᱛᱟᱦᱮᱸᱫ, ᱚᱱᱟ ᱠᱷᱚᱱ ᱵᱤᱯᱨᱤᱛ ᱱᱤᱛᱚᱜ ᱫᱚ ᱫᱤᱠᱩ ᱦᱚᱯᱚᱱ ᱰᱟᱠᱛᱚᱨ ᱯᱷᱟᱠᱛᱚᱨ ᱮᱭᱥᱚᱵ, ᱢᱟᱱᱮ ᱟᱵᱚᱣᱟᱜ ᱠᱷᱚᱱ ᱫᱚ ᱵᱤᱯᱨᱤᱛ ᱜᱮᱛᱟ ᱠᱚᱣᱟ᱾ ᱚᱱᱟ ᱤᱭᱟᱹᱛᱮ ᱟᱵᱚᱣᱟᱜ ᱫᱚ ᱵᱟᱠᱚ ᱥᱟᱯᱳᱨᱴᱚᱜᱼᱟ᱾ ᱢᱟᱱᱮ ᱟᱞᱟᱫᱟ ᱜᱮᱭᱟ᱾ ᱟᱞᱟᱫᱟ ᱜᱮᱭᱟ, ᱵᱩᱡᱷᱟᱹᱣ? ᱟᱫᱚ ᱚᱱᱠᱟ ᱞᱮᱠᱟᱛᱮ ᱛᱮᱦᱮᱧ ᱨᱟᱱ ᱨᱮᱦᱮᱫ ᱢᱩᱪᱟᱹᱫ ᱮᱱᱟ᱾ ᱡᱮᱞᱮᱠᱟ ᱪᱮᱫ ᱠᱚ ᱢᱮᱱᱮᱫ ᱛᱟᱦᱮᱱᱟ, ᱰᱟᱭᱨᱤᱭᱟ᱾ ᱰᱟᱭᱨᱤᱭᱟ ᱫᱚ ᱦᱟᱲᱵᱟᱲᱟᱣ ᱠᱟᱛᱮ ᱢᱮᱛᱟᱜ ᱢᱮ ᱥᱟᱞᱟᱧ ᱦᱩᱭᱩᱜ ᱪᱟᱭ, ᱥᱟᱞᱟᱧ ᱵᱟᱝ ᱦᱩᱭ ᱞᱮᱱᱠᱷᱟᱱ ᱨᱩᱜᱤ ᱫᱚᱭ ᱜᱚᱡᱚᱜᱼᱟ, ᱫᱟᱜ ᱯᱷᱮᱰ ᱪᱟᱵᱟᱜᱼᱟ ᱥᱮ ᱦᱚᱲᱢᱚ ᱨᱮᱱᱟᱜ᱾ ᱛᱚ ᱟᱛᱳ ᱚᱲᱟᱜ ᱨᱮ ᱱᱚᱝᱠᱟᱱ ᱨᱟᱱ ᱛᱟᱦᱮᱸ ᱠᱟᱱᱟ ᱵᱟᱰᱟᱭ, ᱡᱮ ᱡᱟᱦᱟᱸᱭ ᱰᱟᱭᱨᱤᱭᱟ ᱧᱟᱢ ᱠᱮᱫᱮᱭᱟ, ᱩᱱᱤ ᱩᱥᱟᱹᱨᱟ ᱛᱮ ᱵᱟᱨᱭᱟ ᱨᱮᱦᱮᱫ ᱮ ᱟᱹᱜᱩ ᱟᱭᱟ ᱟᱨᱮ ᱡᱚᱢ ᱦᱚᱪᱚ ᱠᱮᱫᱮᱭᱟ᱾ ᱡᱚᱢ ᱦᱚᱪᱚ ᱠᱮᱫᱮᱭᱟᱭ, ᱴᱷᱤᱠ ᱱᱟᱦᱟᱜ 20 ᱢᱤᱱᱤᱴ ᱠᱷᱟᱱ ᱜᱮ ᱚᱠᱟ ᱵᱟᱨ ᱫᱚᱢᱮ ᱪᱟᱞᱟᱜ ᱠᱟᱱ ᱛᱟᱦᱮᱱᱟ, ᱚᱱᱟ ᱫᱚ ᱢᱤᱫ ᱫᱚᱢ, ᱩᱱᱟᱹᱜ ᱠᱚᱱᱴᱨᱳᱞ ᱫᱟᱲᱮᱭᱟᱜ ᱠᱟᱱ ᱛᱟᱦᱮᱱᱟ᱾ ᱟᱨ ᱱᱤᱛ ᱫᱚ ᱡᱟᱦᱟᱸᱭ ᱠᱚ ᱵᱟᱰᱟᱭ ᱠᱟᱱᱟ, ᱩᱱᱠᱩ ᱦᱚᱸ ᱚᱱᱠᱟ ᱜᱮ᱾ ᱟᱪᱪᱷᱟ, ᱵᱟᱵᱟ, ᱱᱟᱦᱟᱜ ᱢᱤᱫᱴᱟᱝ ᱠᱩᱠᱞᱤ ᱧᱚᱜ ᱨᱮ ᱠᱩᱠᱞᱤ ᱠᱟᱱ ᱠᱟᱱᱟ᱾ ᱟᱪᱪᱷᱟ, ᱡᱟᱹᱥᱛᱤ ᱠᱟᱭᱛᱮ ᱟᱵᱚᱣᱟᱜ ᱦᱚᱲᱢᱚ ᱨᱮ ᱚᱠᱟᱴᱟᱜ ᱨᱩᱣᱟᱹ ᱞᱟᱜᱟᱣ ᱫᱟᱲᱮᱭᱟᱜᱼᱟ, ᱪᱮᱫ ᱪᱮᱫ ᱠᱚ ᱨᱟᱱ ᱚᱱᱟ ᱨᱮ ᱞᱟᱜᱟᱣ ᱫᱟᱲᱮᱭᱟᱜᱼᱟ? ᱱᱤᱛᱚᱜ ᱡᱟᱹᱥᱛᱤ ᱠᱟᱭᱛᱮ ᱟᱵᱚᱣᱟᱜ ᱦᱚᱲᱢᱚ ᱨᱮ ᱚᱠᱟ ᱨᱩᱣᱟᱹ ᱞᱟᱜᱟᱣ ᱫᱟᱲᱮᱭᱟᱜᱼᱟ? ᱧᱮᱞ ᱢᱮ, ᱨᱩᱣᱟᱹ ᱫᱚ ᱮᱱᱛᱮ ᱪᱮᱠᱟᱢ ᱢᱮᱱ ᱠᱮᱭᱟ, ᱚᱠᱟ ᱠᱚ ᱨᱩᱣᱟᱹ ᱞᱟᱜᱟᱜᱼᱟ᱾ ᱛᱚᱵᱮ ᱡᱮᱞᱮᱠᱟ ᱢᱮᱞᱮᱨᱤᱭᱟ, ᱦᱮᱸ ᱥᱮ? ᱢᱮᱞᱮᱨᱤᱭᱟ, ᱡᱮᱞᱮᱠᱟ ᱴᱟᱭᱯᱷᱚᱭᱮᱰ, ᱱᱚᱣᱟ ᱱᱟᱦᱟᱜ ᱵᱷᱟᱫᱚᱨ ᱦᱤᱡᱩᱜᱼᱟ ᱟᱹᱥᱤᱱ ᱚᱠᱛᱮ ᱱᱚᱣᱟ ᱠᱚ ᱵᱤᱢᱟᱨᱤ ᱦᱤᱡᱩᱜᱼᱟ᱾ ᱦᱮᱸ, ᱢᱟᱱᱣᱟ ᱦᱚᱲᱢᱚ ᱨᱮ᱾ ᱟᱫᱚ ᱢᱮᱞᱮᱨᱤᱭᱟ, ᱴᱟᱭᱯᱷᱚᱭᱮᱰ, ᱢᱮᱞᱮᱨᱤᱭᱟ, ᱴᱟᱭᱯᱷᱚᱭᱮᱰ ᱵᱤᱢᱟᱨᱤ ᱚᱱᱞᱤ ᱯᱮᱭᱟ ᱜᱩᱲᱤᱢ ᱮᱢᱟᱭ ᱠᱷᱟᱱ, ᱯᱮᱭᱟ ᱵᱩᱲᱤ ᱛᱮ ᱡᱩᱛᱩᱜᱼᱟ᱾ ᱨᱮᱦᱮᱫ ᱨᱟᱱ ᱨᱮᱱᱟᱜ ᱯᱮᱭᱟ ᱵᱩᱲᱤ ᱵᱮᱱᱟᱣᱟᱭ ᱢᱮ, ᱢᱟᱨᱵᱮᱞ ᱵᱩᱲᱤ ᱞᱮᱠᱟ, ᱟᱨ ᱯᱮ ᱫᱤᱱ ᱡᱚᱢ ᱦᱚᱪᱚᱭᱮᱢ ᱮᱠᱮᱱ ᱞᱟᱡ᱾ ᱵᱟᱹᱱᱩᱜᱼᱟ, ᱵᱟᱹᱱᱩᱜᱼᱟ, ᱚᱱᱟ ᱠᱚᱫᱚ ᱵᱟᱹᱱᱩᱜᱼᱟ᱾ ᱱᱚᱣᱟ ᱫᱚ ᱦᱚᱞᱟ ᱞᱮ ᱪᱟᱞᱟᱣ ᱞᱮᱱᱟ, ᱟᱫᱚ ᱱᱩᱭᱴᱟᱜ ᱪᱮᱞᱟ ᱠᱚᱲᱟ ᱚᱲᱟᱜ ᱦᱚᱸ ᱵᱟᱭ ᱥᱮᱱ ᱛᱤᱭᱳᱜ ᱞᱮᱠᱷᱟᱱ ᱫᱚ ᱡᱚᱞᱟ ᱨᱮ ᱛᱟᱦᱮᱸᱭᱮᱱᱟ, ᱵᱩᱡᱷᱟᱹᱣ? ᱟᱫᱚ ᱱᱚᱣᱟ ᱫᱚ ᱛᱮᱦᱮᱧᱟᱜ ᱞᱟᱦᱟ ᱫᱚ ᱵᱟᱝ ᱠᱟᱱᱟ, ᱱᱚᱣᱟ ᱫᱚ ᱦᱚᱞᱟᱱᱟᱜ ᱠᱟᱱᱟ᱾ ᱟᱫᱚ ᱱᱩᱭ ᱠᱚᱲᱟ ᱵᱟᱭ ᱥᱮᱱ ᱛᱤᱭᱳᱜ ᱞᱮᱫᱟ ᱚᱲᱟᱜ, ᱚᱱᱟ ᱤᱭᱟᱹᱛᱮ ᱛᱟᱦᱮᱸᱭᱮᱱᱟ᱾ ᱟᱪᱪᱷᱟ ᱵᱟᱵᱟ, ᱟᱹᱰᱤ ᱜᱟᱱ ᱠᱩᱠᱞᱤ ᱢᱮᱱᱟᱜ ᱟᱠᱟᱫᱟ᱾ ᱛᱚ ᱪᱮᱫ ᱞᱮᱠᱟ ᱱᱚᱣᱟ ᱠᱚᱨᱮ ᱨᱟᱱ ᱮᱢ ᱞᱟᱹᱭ ᱠᱮᱫᱟ, ᱨᱩᱣᱟᱹ ᱟᱡᱟᱨ ᱠᱚ ᱪᱮᱫ ᱞᱮᱠᱟ? ᱛᱟᱦᱞᱮ ᱠᱷᱟᱱ ᱱᱤᱛᱚᱜ ᱟᱵᱚ ᱥᱟᱱᱛᱟᱲ ᱠᱚ ᱵᱟᱲᱟᱭ ᱧᱟᱢ ᱛᱟᱵᱚᱱᱟ, ᱩᱱᱠᱩ ᱠᱚ ᱦᱚᱲ ᱟᱢ ᱞᱟᱹᱭ ᱦᱮᱸ, ᱛᱚᱵᱮ ᱛᱤᱦᱤᱧ ᱱᱚᱜᱼᱚᱭ ᱟᱵᱮᱱ ᱱᱚᱣᱟ ᱯᱨᱚᱪᱟᱨ ᱦᱚᱛᱮ ᱛᱮ ᱤᱧ ᱴᱷᱮᱱ ᱵᱮᱱ ᱢᱮᱱ ᱮᱫᱟ ᱡᱮ ᱮᱱᱛᱮ ᱤᱧ ᱴᱷᱮᱱ ᱵᱮᱱ ᱦᱟᱛᱟᱣ ᱠᱮᱫᱟ ᱠᱷᱚᱵᱚᱨ, ᱦᱟᱛᱟᱣ ᱫᱟᱵᱮᱱ, ᱚᱱᱟ ᱤᱭᱟᱹ ᱛᱮᱵᱮᱱ ᱦᱩᱫᱤᱥ ᱮᱫᱟ ᱱᱩᱭ ᱜᱮ ᱵᱟᱰᱟᱭᱟ᱾ ᱤᱧ ᱞᱮᱠᱟᱱ ᱵᱟᱰᱟᱭ ᱦᱚᱲ ᱟᱭᱢᱟ ᱢᱮᱱᱟᱜ ᱠᱚᱣᱟ, ᱟᱭᱢᱟ ᱢᱮᱱᱟᱜ ᱠᱚᱣᱟ᱾ ᱡᱮᱞᱮᱠᱟ ᱴᱨᱮᱱᱤᱝ ᱵᱟᱞᱟ ᱦᱚᱸ ᱢᱮᱱᱟᱜ ᱠᱚᱣᱟ, ᱤᱧ ᱦᱚᱸᱧ ᱴᱨᱮᱱᱤᱝ ᱵᱟᱞᱟ ᱠᱟᱱ ᱜᱮᱭᱟ᱾ 3 ᱵᱚᱪᱷᱚᱨ ᱨᱮᱱᱟᱜ ᱥᱟᱨᱴᱤᱯᱷᱤᱠᱮᱴ ᱢᱮᱱᱟᱜ ᱛᱤᱧᱟᱹ᱾ ᱟᱪᱪᱷᱟ, ᱴᱨᱮᱱᱤᱝ ᱫᱚ ᱱᱟᱦᱟᱜ ᱱᱚᱣᱟ ᱨᱮᱦᱮᱫ ᱨᱟᱱ ᱨᱮᱭᱟᱜ? ᱨᱮᱦᱮᱫ ᱨᱟᱱ, ᱨᱮᱦᱮᱫ ᱨᱟᱱ᱾ ᱟᱪᱪᱷᱟ, ᱴᱨᱮᱱᱤᱝ ᱫᱚ ᱚᱠᱟ ᱠᱷᱚᱱ ᱦᱟᱛ ᱦᱩᱭ ᱞᱮᱱᱟ? ᱱᱚᱣᱟ ᱫᱚ ᱥᱟᱦᱮᱵᱽᱜᱚᱸᱡᱽ, ᱚᱱᱮ ᱥᱟᱹᱴᱤᱭᱟ ᱢᱤᱥᱚᱱ ᱠᱷᱚᱱ᱾ ᱟᱪᱪᱷᱟ, ᱟᱪᱪᱷᱟ᱾ ᱱᱤᱛ ᱦᱚᱸ ᱴᱨᱮᱱᱤᱝ ᱪᱟᱞᱟᱜ ᱠᱟᱱᱟ᱾ ᱦᱟᱨ ᱚᱠᱴᱳᱵᱚᱨ ᱨᱮ ᱚᱱᱟ ᱫᱚ 10 ᱫᱤᱱ ᱠᱟᱛᱮ, 12 ᱫᱤᱱ ᱠᱟᱛᱮ ᱴᱨᱮᱱᱤᱝ ᱢᱮᱱᱟᱜᱼᱟ᱾ ᱟᱫᱚ ᱡᱟᱦᱟᱸᱭ ᱠᱚ ᱡᱩᱫᱤ ᱚᱱᱟ ᱚᱠᱛᱮ ᱨᱮᱠᱚ ᱚᱸᱰᱮ ᱠᱚ ᱮᱰᱢᱤᱥᱚᱱ ᱫᱟᱲᱮᱭᱟᱜ ᱠᱷᱟᱱ, ᱚᱸᱰᱮ ᱦᱟᱛᱟᱣ ᱠᱚᱣᱟ ᱠᱚ ᱵᱚᱞᱮ᱾ ᱟᱨ ᱚᱱᱮ 8-10 ᱫᱤᱱ ᱨᱮᱱᱟᱜ ᱴᱨᱮᱱᱤᱝ ᱠᱳᱨᱥ ᱛᱟᱦᱮᱱ ᱠᱟᱱᱟ᱾ ᱵᱤᱨ ᱛᱮᱦᱚᱸ ᱠᱚ ᱤᱫᱤ ᱠᱚᱣᱟ, ᱨᱟᱱ ᱠᱚ ᱩᱫᱩᱜ ᱟᱠᱚᱣᱟ, ᱱᱚᱣᱟ ᱫᱚ ᱱᱚᱣᱟ ᱠᱟᱱᱟ, ᱱᱚᱣᱟ ᱫᱚ ᱱᱚᱣᱟ ᱠᱟᱱᱟ, ᱱᱚᱣᱟ ᱫᱚ ᱱᱚᱣᱟ ᱠᱟᱱᱟ, ᱢᱟᱱᱮ ᱯᱨᱮᱠᱴᱤᱠᱟᱞ ᱠᱟᱛᱮ ᱚᱸᱰᱮ ᱩᱫᱩᱜ ᱟᱢᱟ ᱡᱚᱛᱚ ᱚᱱᱠᱟᱱᱟᱜ ᱨᱟᱱ ᱢᱮᱱᱟᱜᱼᱟ᱾ ᱟᱫᱚ ᱚᱸᱰᱮ ᱠᱷᱚᱱ ᱜᱮ ᱤᱧ ᱴᱨᱮᱱᱤᱝ ᱦᱮᱡ ᱠᱟᱱᱟ᱾ ᱟᱫᱚ ᱱᱚᱝᱠᱟ ᱱᱚᱝᱠᱟ ᱴᱨᱮᱱᱤᱝ ᱠᱚᱲᱟ ᱠᱚ ᱟᱭᱢᱟ ᱢᱮᱱᱟᱜ ᱠᱚᱣᱟ᱾ ᱫᱩᱢᱠᱟᱹ ᱥᱮᱫ ᱫᱚ ᱟᱹᱰᱤ ᱟᱸᱴ ᱨᱟᱱ ᱟᱹᱠᱷᱨᱤᱧ ᱠᱚ ᱢᱮᱱᱟᱜ ᱠᱚᱣᱟ, ᱟᱹᱰᱤ ᱰᱷᱮᱨ ᱠᱚ ᱵᱟᱰᱟᱭᱟ᱾ ᱟᱨ ᱡᱮᱞᱮᱠᱟ ᱟᱵᱚ ᱱᱚᱜᱼᱚᱭ ᱡᱮ ᱡᱟᱦᱟᱸ ᱵᱟᱱᱢᱟᱨᱟ ᱜᱷᱟᱣ, ᱱᱚᱣᱟ ᱫᱚ ᱰᱟᱠᱛᱚᱨ ᱫᱚᱠᱚ ᱢᱮᱛᱟᱜᱼᱟ ᱠᱮᱱᱥᱟᱨ᱾ ᱟᱪᱪᱷᱟ, ᱚᱱᱟ ᱵᱟᱱᱢᱟᱨᱟ ᱜᱷᱟᱣ ᱫᱚ ᱪᱮᱫ, ᱦᱚᱲᱢᱚ ᱨᱮ ᱪᱮᱫ ᱞᱮᱠᱟ ᱵᱷᱤᱛᱨᱤ ᱥᱮᱫ ᱛᱟᱦᱮᱱᱟ ᱥᱮ ᱵᱟᱦᱨᱮ ᱨᱮ ᱛᱟᱦᱮᱱᱟ? ᱵᱟᱦᱨᱮ ᱨᱮ, ᱵᱟᱦᱨᱮ ᱨᱮ᱾ ᱟᱪᱪᱷᱟ, ᱧᱮᱞᱚᱜ ᱪᱮᱫ ᱞᱮᱠᱟ ᱚᱱᱟ? ᱜᱷᱟᱣ ᱡᱮᱞᱮᱠᱟ ᱟᱭᱢᱟ ᱨᱚᱠᱚᱢ ᱵᱟᱱᱢᱟᱨᱟ ᱢᱮᱱᱟᱜᱼᱟ, ᱟᱜᱽᱱᱤ ᱵᱟᱱ, ᱯᱚᱪᱟ ᱵᱟᱱ, ᱵᱟᱹᱞᱤ ᱵᱟᱱ, ᱪᱟᱹᱞᱤ ᱵᱟᱱ᱾ ᱟᱫᱚ ᱱᱚᱣᱟ ᱠᱚ ᱵᱟᱱ ᱚᱸᱰᱮ ᱧᱮᱞ ᱴᱷᱤᱠ ᱦᱩᱭᱩᱜᱼᱟ ᱚᱠᱟᱴᱟᱜ ᱜᱷᱟᱣ ᱠᱟᱱ ᱛᱟᱭᱟ᱾ ᱟᱪᱪᱷᱟ᱾ ᱵᱩᱡᱷᱟᱹᱣ? ᱟᱨ ᱡᱮᱞᱮᱠᱟ ᱯᱚᱪᱟ ᱵᱟᱱ ᱫᱚ ᱡᱤᱞ ᱵᱤᱞᱤ ᱧᱩᱨᱩᱜᱼᱟ᱾ ᱦᱮᱸ, ᱚᱱᱟ ᱢᱟᱱᱮ ᱥᱮᱭᱟ ᱧᱩᱨᱩᱜᱼᱟ᱾ ᱥᱮᱭᱟ ᱧᱩᱨᱩᱜᱼᱟ᱾ ᱵᱩᱡᱷᱟᱹᱣ? ᱟᱪᱪᱷᱟ, ᱟᱜᱽᱱᱤ ᱵᱟᱱ ᱫᱚ ᱩᱱᱤ ᱫᱚ ᱥᱤᱧ ᱧᱤᱫᱟᱹᱭ ᱨᱟᱜᱟ᱾ ᱵᱟᱭ ᱥᱟᱦᱟᱣ ᱫᱟᱲᱮᱭᱟᱜᱼᱟ ᱡᱚᱞᱚᱱ ᱛᱮ᱾ ᱟᱪᱪᱷᱟ, ᱚᱱᱟ ᱜᱷᱟᱣ ᱛᱮ᱾ ᱦᱮᱸ᱾ ᱟᱨ ᱡᱮᱞᱮᱠᱟ ᱵᱟᱹᱞᱤ ᱵᱟᱱ, ᱵᱟᱹᱞᱤ ᱵᱟᱱ ᱫᱚ ᱦᱚᱲᱢᱚ ᱨᱮ ᱯᱷᱩᱴᱟᱹᱣ ᱮᱭᱟ ᱜᱚᱴᱟ ᱦᱚᱲᱢᱚ᱾ ᱟᱫᱚ ᱚᱱᱠᱟᱱᱟᱜ ᱨᱟᱱ ᱦᱚᱸ ᱢᱮᱱᱟᱜᱼᱟ᱾ ᱟᱫᱚ ᱨᱟᱱ ᱛᱮ ᱪᱟᱵᱟᱜ ᱠᱟᱱᱟ ᱚᱱᱟ ᱫᱚ᱾ ᱟᱨ ᱚᱱᱟᱜᱮ ᱫᱤᱠᱩ ᱰᱟᱠᱛᱚᱨ ᱴᱷᱮᱱ ᱪᱟᱞᱟᱣ ᱞᱮᱱᱠᱷᱟᱱ, "ᱟᱨᱮ ᱵᱟᱵᱟ ᱨᱮ, ᱛᱚ ᱠᱮᱱᱥᱟᱨ ᱦᱩᱭᱮ ᱜᱮᱞᱚ, ᱟᱫᱚ ᱟᱢ ᱫᱚ ᱡᱤᱣᱤ ᱫᱚ ᱚᱴᱟᱝ ᱮᱱ ᱛᱟᱢᱟ, ᱟᱫᱷᱟ ᱡᱤᱣᱤ ᱫᱚᱢ ᱜᱚᱡ ᱮᱱᱟ ᱚᱸᱰᱮ ᱜᱮ᱾ ᱚᱱᱟ ᱨᱩᱣᱟᱹ ᱞᱟᱹᱭᱟᱢ ᱠᱷᱟᱡ ᱜᱮᱢ ᱟᱥᱵᱟᱥᱟᱣ ᱮᱱᱟ᱾ ᱟᱥᱵᱟᱥᱟᱣ ᱮᱱᱟ, ᱠᱮᱱᱥᱟᱨ ᱢᱟᱱᱮ ᱵᱤᱨᱟᱴ ᱵᱮᱯᱟᱨ᱾ ᱟᱨ ᱟᱵᱚ ᱦᱚᱲ ᱨᱮ ᱱᱚᱝᱠᱟ ᱢᱮᱱᱟᱜᱼᱟ, ᱚᱝ ᱛᱮᱠᱚ ᱚᱴᱟᱝ ᱮᱫᱟ᱾ ᱴᱷᱤᱠ ᱮᱢ ᱨᱚᱲ ᱠᱮᱫᱟ ᱵᱟᱵᱟ, ᱡᱮᱞᱮᱠᱟ ᱚᱝ ᱛᱮᱠᱚ ᱚᱴᱟᱝ ᱮᱫᱟ, ᱱᱚᱣᱟ ᱱᱟᱦᱟᱜ ᱟᱭᱢᱟ ᱦᱚᱲ ᱜᱟᱱ ᱠᱚ ᱞᱟᱹᱭᱟ ᱥᱮ ᱜᱩᱨᱩ ᱯᱩᱨᱠᱷᱟᱹ ᱠᱚᱜᱮ ᱱᱚᱝᱠᱟ ᱱᱟᱦᱟᱜ ᱨᱮᱦᱮᱫ ᱨᱟᱱ ᱡᱟᱹᱥᱛᱤ ᱠᱚ ᱵᱮᱵᱷᱟᱨ ᱮᱫᱟ᱾ ᱪᱮᱫ ᱱᱟᱦᱟᱜ ᱨᱮᱦᱮᱫ ᱨᱟᱱ ᱵᱚᱞᱮ ᱠᱷᱟᱹᱞᱤ ᱱᱟᱦᱟᱜ ᱨᱤᱫ ᱞᱮᱠᱷᱟᱡ ᱜᱮ ᱱᱚᱣᱟ ᱨᱟᱱ ᱜᱟᱱᱟᱭ ᱥᱮ ᱚᱱᱟᱨᱮ ᱟᱨ ᱠᱚ ᱡᱟᱦᱟᱱᱟᱜ ᱡᱮᱞᱮᱠᱟ ᱟᱵᱚ ᱫᱚ ᱵᱚᱸᱜᱟ ᱵᱮᱵᱚᱦᱟᱨ ᱢᱮᱱᱟᱜᱼᱟ, ᱚᱱᱟ ᱠᱚᱦᱚᱸ, ᱚᱱᱟ ᱠᱚ ᱵᱮᱵᱚᱦᱟᱨ ᱦᱚᱸ ᱞᱟᱹᱠᱛᱤᱜ ᱠᱟᱱᱟ ᱚᱱᱟ ᱨᱟᱱ ᱥᱟᱶ ᱥᱟᱶᱛᱮ ᱥᱮ ᱪᱮᱫ ᱞᱮᱠᱟ? ᱡᱚᱛᱚ ᱨᱮᱫᱚ ᱵᱟᱝ, ᱠᱚᱭᱮᱠ ᱴᱤ ᱱᱚᱝᱠᱟ ᱨᱩᱣᱟᱹ ᱢᱮᱱᱟᱜᱼᱟ, ᱚᱱᱟ ᱫᱚ ᱵᱚᱸᱜᱟ ᱥᱟᱹᱠᱷᱤ ᱫᱚᱦᱚ ᱠᱟᱛᱮ ᱜᱮ ᱮᱢᱟᱭ ᱦᱩᱭᱩᱜᱼᱟ᱾ ᱟᱨ ᱠᱚᱭᱮᱠ ᱴᱤ ᱱᱚᱝᱠᱟ ᱨᱩᱣᱟᱹ ᱢᱮᱱᱟᱜᱼᱟ, ᱡᱮᱱᱟᱨᱮᱞ ᱜᱮᱭᱟ, ᱚᱱᱟ ᱫᱚ ᱨᱤᱫ ᱢᱮ ᱟᱨ ᱩᱱᱤ ᱢᱮᱛᱟᱭ ᱢᱮ, ᱦᱟᱹᱱᱤ ᱥᱤᱧ ᱪᱟᱸᱫᱚ ᱫᱚᱦᱟᱭᱟᱭ ᱢᱮ ᱟᱨ ᱧᱩᱭ ᱢᱮ᱾ ᱤᱱᱟᱹ ᱛᱮᱜᱮ ᱩᱱᱤᱭᱟᱜ ᱚᱱᱟ ᱟᱡᱟᱨ ᱫᱚ ᱪᱟᱵᱟᱜ ᱛᱟᱭᱟ᱾ ᱟᱪᱪᱷᱟ ᱵᱟᱵᱟ, ᱠᱟᱹᱴᱤᱡ ᱱᱟᱦᱟᱜ ᱟᱢ ᱥᱟᱢᱟᱝ ᱨᱮ ᱡᱟᱦᱟᱸ ᱠᱚ ᱨᱮᱦᱮᱫ ᱨᱟᱱ ᱧᱮᱞᱚᱜ ᱠᱟᱱᱟ, ᱱᱚᱣᱟ ᱨᱮᱭᱟᱜ ᱠᱟᱹᱴᱤᱡ ᱧᱩᱛᱩᱢ ᱱᱟᱦᱟᱜ ᱞᱟᱹᱭ ᱛᱟᱞᱟᱝ ᱢᱮ, ᱫᱤᱥᱚᱢ ᱦᱚᱲ ᱠᱚ ᱛᱮᱦᱮᱧ ᱫᱚᱠᱚ ᱧᱮᱞ ᱮᱫᱟ ᱱᱟᱦᱟᱜ᱾ ᱟᱨ ᱱᱚᱣᱟ ᱫᱚ ᱱᱟᱹᱲᱤ ᱢᱩᱨᱩᱫ ᱠᱟᱱᱟ᱾ ᱟᱪᱪᱷᱟ, ᱱᱟᱹᱲᱤ ᱢᱩᱨᱩᱫ ᱠᱟᱱᱟ᱾ ᱦᱮᱸ᱾ ᱟᱨ ᱡᱮᱞᱮᱠᱟ ᱱᱚᱣᱟ ᱫᱚ ᱪᱟᱢᱯᱟ ᱠᱟᱱᱟ᱾ ᱪᱟᱢᱯᱟ᱾ ᱱᱤᱭᱟᱹ ᱫᱚ ᱱᱤᱝᱠᱟ ᱜᱮ ᱫᱟᱨᱮᱜᱼᱟ ᱥᱮ ᱞᱟᱹᱴᱩᱜᱼᱟ ᱱᱚᱣᱟ? ᱵᱟ, ᱵᱟ, ᱤᱱᱠᱟ ᱜᱮ ᱫᱟᱨᱮᱜᱼᱟ᱾ ᱟᱨ ᱱᱚᱜᱼᱚᱭ ᱪᱟᱢᱯᱟ, ᱡᱷᱮᱸᱴ ᱵᱚᱸᱜᱟ ᱫᱚ ᱪᱟᱢᱯᱟ ᱵᱟᱦᱟᱜᱼᱟ᱾ ᱟᱫᱚ ᱱᱚᱜᱼᱚᱭ ᱦᱚᱞᱟ ᱨᱮ ᱫᱚ ᱢᱚᱡᱽ ᱜᱮ ᱛᱟᱦᱮᱸ ᱠᱟᱱᱟ, ᱛᱮᱦᱮᱧ ᱫᱚ ᱱᱚᱜᱼᱚᱭ ᱜᱚᱥᱚᱭᱮᱱᱟ᱾ ᱱᱚᱣᱟ ᱫᱚ ᱪᱟᱢᱯᱟ ᱵᱟᱦᱟ ᱠᱟᱱᱟ᱾ ᱦᱮᱸ, ᱟᱨ ᱱᱚᱣᱟ ᱪᱟᱢᱯᱟ ᱫᱚ ᱮᱱᱛᱮᱫ ᱵᱟᱵᱟ ᱦᱚᱲ ᱨᱮᱦᱚᱸ ᱨᱟᱱᱚᱜᱼᱟ ᱟᱨ ᱜᱚᱜᱚ ᱦᱚᱲ ᱨᱮᱦᱚᱸ ᱨᱟᱱᱚᱜᱼᱟ᱾ ᱵᱟᱱᱟ ᱦᱚᱲ᱾ ᱵᱟᱱᱟ ᱦᱚᱲ ᱨᱮ ᱨᱟᱱᱚᱜᱼᱟ᱾ ᱟᱨ ᱡᱮᱞᱮᱠᱟ ᱱᱚᱜᱼᱚᱭ ᱱᱚᱣᱟ ᱫᱚᱠᱚ ᱢᱮᱛᱟᱜ ᱠᱟᱱᱟ ᱴᱷᱚᱯᱚᱡ᱾ ᱴᱷᱚᱯᱚᱡ᱾ ᱱᱚᱣᱟ ᱢᱟ ᱥᱟᱥᱟᱝ ᱞᱮᱠᱟ ᱦᱚᱸ ᱧᱮᱞᱚᱜ ᱠᱟᱱᱟ᱾ ᱦᱮᱸ, ᱦᱮᱸ᱾ ᱞᱟᱛᱟᱨ ᱨᱮ ᱢᱤᱫᱴᱮᱱ ᱵᱮᱱᱟᱜᱼᱟ᱾ ᱱᱚᱜᱼᱚᱭ᱾ ᱟᱫᱚ ᱱᱚᱰᱮᱢ ᱟᱢᱫᱟ ᱟᱪᱪᱷᱟ, ᱚᱱᱟᱢ ᱞᱮᱠᱷᱟ ᱞᱮᱠᱷᱟᱡ ᱜᱮᱢ ᱵᱩᱡᱟ ᱱᱤᱱᱟᱹᱜ᱾ ᱵᱟᱥ᱾ ᱟᱫᱚ ᱱᱚᱣᱟ ᱦᱟᱨᱟ ᱦᱟᱨᱟ ᱚᱠᱟ ᱠᱟᱹᱰᱷᱩᱢ ᱟᱨ 12 ᱴᱤ ᱰᱩᱢᱵᱤ ᱡᱩᱫᱤ, ᱦᱮᱸ, 12᱾ 12 ᱴᱤ ᱡᱩᱫᱤ ᱦᱩᱭᱱᱟ, ᱱᱚᱣᱟ ᱜᱮᱞ ᱦᱩᱭᱱᱟ, ᱚᱱᱟ ᱫᱚ ᱟᱢ ᱫᱚ ᱡᱚ ᱫᱚᱦᱚ ᱠᱟᱜ᱾ ᱢᱤᱫ ᱱᱚᱣᱟ ᱫᱟ ᱨᱮ, ᱱᱚᱣᱟ ᱫᱟ ᱰᱩᱢᱴᱤ ᱜᱚᱴᱮᱱ ᱫᱟ ᱰᱩᱢᱴᱩ ᱨᱮᱱᱟᱜ ᱟᱹᱰᱤ, ᱟᱨ ᱡᱩᱫᱤ 12 ᱴᱤ ᱵᱟᱝ, ᱚᱱᱟ ᱨᱮᱫᱚ ᱱᱟᱦᱟᱜ ᱵᱟᱝ ᱞᱟᱜᱟᱜ ᱠᱟᱱᱟ᱾ ᱵᱟᱝ᱾ ᱱᱚᱣᱟ ᱨᱮ ᱨᱟᱱ ᱫᱟᱵᱮ ᱫᱚ ᱚᱱᱠᱟ ᱢᱮᱱᱟᱜᱼᱟ᱾ ᱟᱫᱚ ᱱᱚᱣᱟ ᱫᱚ ᱡᱮᱞᱮᱠᱟ ᱴᱷᱚᱯᱚᱡ ᱠᱟᱱᱟ, ᱱᱚᱣᱟ ᱡᱟᱦᱟᱸᱭ ᱫᱚᱭ ᱢᱟᱪᱠᱟᱣ ᱮᱱᱟ, ᱡᱟᱦᱟᱸᱭ ᱫᱚᱭ ᱯᱚᱴᱚᱡ ᱮᱱᱟ, ᱡᱟᱦᱟᱸᱭ ᱫᱚᱭ ᱫᱚᱨᱚᱫ ᱮᱱᱟ᱾ ᱟᱪᱪᱷᱟ, ᱡᱟᱝ ᱨᱟᱹᱯᱩᱫ ᱨᱮ? ᱦᱮᱸ, ᱡᱟᱝ ᱨᱟᱹᱯᱩᱫ ᱦᱚᱸ ᱞᱟᱜᱟᱜ ᱜᱮᱭᱟ᱾ ᱟᱪᱪᱷᱟ᱾ ᱵᱟᱰᱟᱭ ᱵᱟᱰᱟᱭ ᱨᱮ, ᱢᱟᱱᱮ ᱱᱤᱭᱟᱹ ᱜᱮ ᱟᱭᱢᱟ ᱨᱚᱠᱚᱢ ᱜᱩᱨᱩ ᱟᱭᱢᱟ ᱫᱷᱟᱨᱟᱛᱮ ᱱᱚᱣᱟᱭ ᱨᱟᱱ ᱦᱚᱪᱚ ᱫᱟᱲᱮᱭᱟᱜᱼᱟ᱾ ᱮᱠᱮᱱ ᱢᱤᱫᱴᱮᱱ ᱨᱮ ᱞᱟᱜᱟᱜᱼᱟ ᱚᱱᱠᱟᱱ ᱠᱟᱛᱷᱟ ᱫᱚ ᱵᱟᱝ ᱠᱟᱱᱟ᱾ ᱤᱧ ᱫᱚ ᱱᱚᱣᱟ ᱫᱷᱟᱨᱟᱛᱮᱧ ᱵᱟᱰᱟᱭ ᱠᱷᱟᱱ ᱚᱱᱟ ᱠᱚᱨᱮᱧ ᱞᱟᱜᱟᱣᱟ, ᱟᱢ ᱫᱚ ᱱᱚᱣᱟ ᱫᱷᱟᱨᱟᱛᱮᱢ ᱵᱟᱰᱟᱭ ᱠᱷᱟᱱ ᱚᱱᱟ ᱠᱚᱨᱮᱢ ᱞᱟᱜᱟᱣᱟ᱾ ᱚᱱᱟ ᱤᱭᱟᱹᱛᱮ ᱱᱚᱣᱟ ᱢᱤᱫᱴᱮᱱ ᱡᱤᱱᱤᱥ ᱜᱮ ᱟᱭᱢᱟ ᱫᱷᱟᱨᱟᱛᱮ ᱟᱭᱢᱟ ᱨᱚᱠᱚᱢ ᱨᱟᱱᱚᱜ ᱠᱟᱱᱟ᱾ ᱟᱪᱪᱷᱟ, ᱪᱚᱞᱚ ᱱᱚᱰᱮ ᱟᱵᱚ ᱥᱟᱢᱟᱝ ᱨᱮ ᱵᱟᱵᱟ